ᱜᱟᱛᱮ ᱠᱚ ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱫᱟᱫᱟ ᱦᱚᱲᱟᱜ ᱨᱤᱠᱩᱭᱮᱥᱴ ᱛᱟᱦᱮᱸ ᱠᱟᱱᱟ᱾ ᱩᱱᱤ ᱫᱟᱫᱟ ᱦᱚᱲᱟᱜ ᱨᱤᱠᱩᱭᱮᱥᱴ ᱞᱮᱠᱟ ᱛᱮᱜᱮ ᱛᱮᱦᱮᱧ ᱫᱚ ᱱᱚᱜᱼᱚᱭ ᱵᱟᱡᱟᱣ ᱠᱟᱛᱮᱧ ᱧᱮᱞ ᱦᱚᱪᱚ ᱠᱮᱫ ᱵᱚᱱᱟᱹᱧ ᱥᱮᱧ ᱟᱸᱡᱚᱢ ᱦᱚᱪᱚ ᱠᱮᱫ ᱵᱚᱱᱟᱹᱧ᱾ ᱱᱤᱭᱟᱹ ᱥᱮᱨᱮᱧ ᱜᱮ ᱵᱟᱡᱟᱣ ᱠᱮᱫᱟ ᱵᱚᱱ᱾ ᱟᱨ ᱮᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱡᱩᱫᱤ ᱱᱟᱣᱟ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱟᱨ ᱠᱩᱥᱤᱭᱟᱜ ᱠᱷᱟᱱ ᱵᱷᱤᱰᱤᱭᱳ ᱦᱚᱸ ᱞᱟᱭᱤᱠ ᱛᱚᱨᱟᱭ ᱯᱮ ᱟᱨ ᱥᱮᱭᱟᱨ ᱦᱚᱸ ᱥᱮᱭᱟᱨ ᱯᱮ, ᱴᱷᱤᱠ ᱜᱮᱭᱟ? ᱱᱤᱭᱟᱹ ᱜᱮ ᱢᱮᱱ ᱠᱟᱛᱮ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱞᱟᱦᱟ ᱫᱚ ᱥᱠᱮᱞ ᱤᱧ ᱧᱮᱞ ᱴᱷᱤᱠ ᱦᱚᱪᱚ ᱵᱚᱱᱟ᱾ ᱥᱠᱮᱞ ᱫᱚ ᱱᱚᱣᱟ F, G, A, A sharp, C, D, D sharp, ᱴᱷᱤᱠ ᱜᱮᱭᱟ? ᱟᱵᱟᱨ ᱞᱟᱦᱟ ᱚᱠᱴᱮᱵᱽ ᱨᱮᱭᱟᱜ ᱡᱩᱫᱤ ᱪᱟᱞᱟᱜ ᱠᱷᱟᱡ F, G, A, A sharp, C, D, D sharp, ᱴᱷᱤᱠ ᱜᱮᱭᱟ? ᱟᱵᱟᱨ ᱛᱟᱭᱱᱚᱢ ᱚᱠᱴᱮᱵᱽ ᱨᱮ ᱦᱤᱡᱩᱜ ᱠᱷᱟᱡ D sharp, D, C, A sharp, A, G, F, ᱟᱵᱟᱨ ᱱᱚᱛᱮ D sharp, ᱴᱷᱤᱠ ᱜᱮᱭᱟ? ᱢᱚᱴᱟᱢᱩᱴᱤ ᱱᱚᱣᱟ ᱥᱮᱨᱮᱧ ᱨᱮ ᱱᱚᱣᱟ ᱯᱮᱭᱟ ᱚᱠᱴᱮᱵᱽ ᱨᱮᱜᱮ ᱵᱟᱡᱟᱜ ᱠᱟᱱᱟ, ᱴᱷᱤᱠ ᱜᱮᱭᱟ? ᱟᱨ ᱫᱮᱞᱟ ᱧᱮᱞ ᱦᱚᱪᱚ ᱞᱮᱵᱚᱱ ᱜᱤᱧ, ᱮᱦᱚᱵ ᱨᱮ ᱡᱮᱴᱟ ᱢᱤᱭᱩᱡᱤᱠ ᱯᱟᱨᱴ ᱢᱮᱱᱟᱜᱼᱟ ᱚᱱᱟᱜᱮ ᱞᱟᱦᱟ ᱧᱮᱞ ᱯᱮ᱾ ᱚᱸᱰᱮ ᱱᱚᱣᱟ ᱫᱚ ᱱᱚᱣᱟᱴᱟᱜ C ᱠᱷᱚᱱᱟᱜ ᱱᱤᱝᱠᱟᱹ ᱢᱮᱱᱟᱜᱼᱟ, ᱴᱷᱤᱠ ᱜᱮᱭᱟ? ᱱᱚᱣᱟ ᱫᱚ ᱪᱮᱫ ᱞᱮᱠᱟ ᱦᱩᱭᱩᱜ ᱠᱟᱱᱟ ᱧᱮᱞ ᱯᱮ, C, F, F, G, ᱟᱵᱟᱨ F, C, ᱴᱷᱤᱠ ᱜᱮᱭᱟ? ᱱᱚᱸᱰᱮ ᱫᱚᱧ ᱞᱟᱹᱭ ᱵᱚᱱᱟ, ᱤᱱᱟᱹ ᱠᱟᱛᱮ ᱱᱚᱸᱰᱮ ᱠᱷᱚᱱᱟᱜ ᱜᱮ C, F, G, F, F, ᱴᱷᱤᱠ ᱜᱮᱭᱟ? ᱱᱤᱭᱟᱹ ᱵᱟᱨ ᱥᱴᱮᱯ ᱤᱧ ᱞᱟᱹᱭ ᱵᱚᱱᱟ, ᱢᱤᱫ ᱥᱴᱮᱯ ᱫᱚ ᱱᱚᱜᱼᱚᱭ ᱢᱤᱫ ᱥᱴᱮᱯ, ᱴᱷᱤᱠ ᱜᱮᱭᱟ? ᱟᱨ ᱢᱤᱫ ᱥᱴᱮᱯ ᱫᱚ ᱱᱤᱝᱠᱟ᱾ ᱱᱤᱭᱟᱹ ᱵᱟᱨ ᱥᱴᱮᱯ ᱜᱮ ᱟᱨ ᱢᱤᱫ ᱫᱷᱟᱣ ᱨᱤᱯᱤᱴᱚᱜᱼᱟ᱾ ᱤᱱᱟᱹ ᱛᱟᱭᱚᱢ ᱫᱚ, ᱟᱪᱪᱷᱟ, ᱵᱟᱡᱟᱣ ᱠᱟᱛᱮ ᱧᱮᱞ ᱦᱚᱪᱚ ᱞᱮᱵᱚᱱ ᱜᱮ᱾ ᱱᱤᱝᱠᱟ ᱵᱟᱡᱟᱜᱼᱟ, ᱴᱷᱤᱠ ᱜᱮᱭᱟ? ᱤᱱᱟᱹ ᱠᱟᱛᱮ ᱫᱚ ᱯᱷᱞᱩᱴ ᱴᱳᱱ ᱢᱮᱱᱟᱜᱼᱟ, ᱚᱱᱟ ᱯᱷᱞᱩᱴ ᱴᱳᱱ ᱜᱮᱵᱚᱱ ᱧᱮᱞ ᱞᱮᱜᱮ᱾ ᱱᱤᱝᱠᱟ ᱢᱮᱱᱟᱜᱼᱟ, ᱴᱷᱤᱠ ᱜᱮᱭᱟ? ᱱᱚᱣᱟ ᱫᱚ ᱱᱤᱭᱟᱹᱴᱟᱜ C ᱠᱷᱚᱱᱟᱜ, ᱴᱷᱤᱠ ᱜᱮᱭᱟ? ᱱᱤᱭᱟᱹ ᱫᱚ ᱪᱮᱫ ᱞᱮᱠᱟ ᱵᱟᱡᱟᱜ ᱠᱟᱱᱟ? C, C, D sharp, D, C, A sharp, A, G, F, D sharp, F, ᱟᱵᱟᱨ ᱱᱚᱣᱟ G ᱨᱮ ᱦᱤᱡᱩᱜ ᱠᱟᱱᱟ, ᱴᱷᱤᱠ ᱜᱮᱭᱟ? ᱧᱮᱞ ᱯᱮ ᱱᱟᱦᱟᱜ, ᱱᱤᱭᱟᱹ ᱢᱤᱫ ᱥᱴᱮᱯ, ᱟᱨ ᱢᱤᱫ ᱥᱴᱮᱯ ᱢᱮᱱᱟᱜᱼᱟ, ᱚᱱᱟᱴᱟᱜ ᱫᱚ C, D sharp, D, C, A sharp, A, G, F, D sharp, D sharp ᱠᱟᱛᱮ ᱟᱵᱟᱨ F ᱨᱮ ᱦᱤᱡᱩᱜᱼᱟ, F ᱨᱮ ᱦᱮᱡ ᱠᱟᱛᱮ A, G, F, ᱱᱤᱝᱠᱟ ᱯᱟᱲᱟᱜᱼᱟ, ᱴᱷᱤᱠ ᱜᱮᱭᱟ᱾ ᱱᱚᱸᱰᱮ ᱫᱚ ᱱᱟᱦᱟᱜ ᱧᱮᱞ ᱯᱮ ᱢᱤᱫ ᱠᱟᱹᱴᱩᱵ ᱛᱮ᱾ ᱴᱷᱤᱠ ᱜᱮᱭᱟ, ᱤᱱᱟᱹ ᱫᱚᱥᱟᱨ ᱵᱟᱨᱟᱜ ᱥᱴᱮᱯ ᱨᱮᱫᱚ ᱱᱮᱜᱼᱮ ᱱᱚᱝᱠᱟ ᱵᱟᱡᱟᱜᱼᱟ, ᱴᱷᱤᱠ ᱜᱮᱭᱟ᱾ ᱱᱚᱸᱰᱮ ᱠᱷᱚᱱ ᱱᱚᱸᱰᱮ ᱦᱤᱡᱩᱜᱼᱟ, ᱱᱚᱸᱰᱮᱜᱼᱟ, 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 ᱴᱷᱤᱠ ᱜᱮᱭᱟ᱾ ᱧᱮᱞ ᱯᱮ, ᱵᱟᱡᱟᱣ ᱠᱟᱛᱮ ᱧᱮᱞ ᱦᱚᱪᱚ ᱵᱚᱱᱟ᱾ ᱴᱷᱤᱠ ᱜᱮᱭᱟ, ᱱᱤᱭᱟᱹ ᱢᱤᱫ ᱥᱴᱮᱯ ᱟᱨ ᱢᱤᱫ ᱥᱴᱮᱯ᱾ ᱡᱟᱹᱱᱤᱡ ᱵᱚᱱ ᱵᱩᱡᱷᱟᱹᱣ ᱠᱮᱫᱟ᱾ ᱤᱱᱟᱹ ᱠᱟᱛᱮ ᱫᱚ ᱱᱤᱝᱠᱟ ᱢᱮᱱᱟᱜᱼᱟ, ᱴᱷᱤᱠ ᱜᱮᱭᱟ᱾ ᱱᱚᱣᱟ ᱫᱚ G, F, G, F ᱱᱤᱝᱠᱟ ᱯᱟᱲᱟᱜ ᱠᱟᱱᱟ᱾ ᱟᱵᱟᱨ F ᱠᱷᱚᱱᱟᱜ ᱜᱮ F, C, D, F, ᱴᱷᱤᱠ ᱜᱮᱭᱟ᱾ ᱱᱚᱸᱰᱮ ᱞᱟᱹᱭᱮᱫ ᱵᱚᱱᱟ G, F, G, F, ᱟᱵᱟᱨ F ᱠᱷᱚᱱᱟᱜ ᱜᱮ F, C, D, F ᱱᱤᱝᱠᱟ ᱯᱟᱲᱟᱜ ᱠᱟᱱᱟ, ᱴᱷᱤᱠ ᱜᱮᱭᱟ᱾ ᱟᱵᱟᱨ ᱱᱚᱸᱰᱮ ᱜᱮ G, F, G, F, F, F ᱱᱤᱝᱠᱟ ᱦᱩᱭᱩᱜ ᱠᱟᱱᱟ, ᱴᱷᱤᱠ ᱜᱮᱭᱟ᱾ ᱱᱤᱜᱼᱤ ᱱᱤᱭᱟᱹ ᱯᱩᱱᱭᱟ ᱥᱠᱮᱞ ᱨᱮ ᱡᱟᱦᱟᱸ ᱛᱤᱱᱟᱹᱜ ᱵᱟᱡᱟᱣ ᱠᱟᱛᱮ ᱧᱮᱞ ᱦᱚᱪᱚ ᱠᱮᱫ ᱵᱚᱱ, ᱱᱤᱭᱟᱹ ᱜᱮ ᱟᱨ ᱢᱤᱫ ᱫᱷᱟᱣ ᱨᱤᱯᱤᱴᱚᱜᱼᱟ᱾ ᱤᱱᱟᱹ ᱠᱟᱛᱮ ᱫᱚ ᱥᱮᱨᱮᱧ ᱢᱮᱱᱟᱜᱼᱟ᱾ ᱥᱮᱨᱮᱧ ᱫᱚ ᱱᱟᱦᱟᱜ ᱤᱥᱥᱚᱨᱟᱜ ᱡᱤᱣᱮᱫ ᱠᱟᱛᱷᱟ ᱵᱟᱭᱵᱮᱞ ᱨᱮᱜᱮ ᱢᱮᱱᱟᱜᱼᱟ, ᱴᱷᱤᱠ ᱜᱮᱭᱟ᱾ ᱚᱱᱟ ᱫᱚ ᱪᱮᱫ ᱞᱮᱠᱟ ᱦᱩᱭᱩᱜ ᱠᱟᱱᱟ? ᱱᱚᱣᱟ F ᱟᱨ ᱮᱠᱫᱚᱢ ᱩᱥᱟᱹᱨᱟ F ᱯᱚᱛᱟᱣ ᱠᱟᱛᱮ C, ᱱᱚᱣᱟ ᱫᱚ ᱤᱥᱥᱚᱨᱟᱜ, ᱴᱷᱤᱠ ᱜᱮᱭᱟ᱾ ᱱᱤᱭᱟᱹ ᱫᱚ ᱡᱟᱱᱟᱢ ᱠᱟᱛᱷᱟ, ᱵᱟᱨ ᱫᱚᱢ C ᱚᱛᱟ ᱠᱟᱛᱮ ᱟᱨ ᱮᱠᱫᱚᱢ ᱚᱛᱟ ᱥᱟᱶᱛᱮ ᱱᱚᱣᱟ A sharp, ᱴᱷᱤᱠ ᱜᱮᱭᱟ᱾ ᱱᱤᱛ ᱵᱚᱱ ᱧᱮᱞᱟ ᱵᱟᱭᱵᱮᱞ ᱨᱮᱜᱮ ᱢᱮᱱᱟᱜᱼᱟ᱾ ᱚᱱᱟ ᱫᱚ ᱪᱮᱫ ᱞᱮᱠᱟ ᱦᱩᱭᱩᱜ ᱠᱟᱱᱟ? ᱱᱤᱝᱠᱟ C ᱵᱟᱨ ᱫᱚᱢ ᱚᱛᱟ ᱠᱟᱛᱮ D sharp, D, C, A sharp, A, G, ᱴᱷᱤᱠ ᱜᱮᱭᱟ, ᱱᱚᱣᱟ G ᱨᱮ ᱦᱤᱡᱩᱜᱼᱟ, ᱴᱷᱤᱠ ᱜᱮᱭᱟ᱾ ᱤᱱᱟᱹ ᱠᱟᱛᱮ ᱫᱚ ᱟᱨ ᱫᱚᱢ ᱚᱱᱟ ᱥᱴᱮᱯ ᱜᱮ ᱢᱮᱱᱟᱜᱼᱟ, ᱟᱵᱚ ᱞᱟᱹᱜᱤᱫ ᱡᱤᱭᱚᱱ ᱠᱟᱛᱷᱟ ᱚᱱᱟ ᱨᱮᱜᱮ ᱧᱟᱢᱚᱜᱼᱟ, ᱚᱱᱟ ᱦᱚᱸ ᱥᱮᱢ ᱜᱮ᱾ ᱟᱵᱚ ᱞᱟᱹᱜᱤᱫ ᱡᱤᱭᱚᱱ ᱠᱟᱛᱷᱟ ᱚᱱᱟ ᱨᱮᱜᱮ ᱧᱟᱢᱚᱜᱼᱟ, ᱴᱷᱤᱠ ᱜᱮᱭᱟ᱾ ᱟᱨ ᱤᱱᱟᱹ ᱠᱟᱛᱮ ᱫᱮᱞᱟ ᱫᱮᱞᱟ ᱫᱟᱹᱭ ᱞᱟᱝ ᱟᱸᱡᱚᱢ ᱟᱛᱮᱱ, ᱫᱮᱞᱟ ᱫᱮᱞᱟ ᱫᱟᱹᱭ ᱞᱟᱝ ᱦᱩᱫᱤᱥ ᱜᱟᱱᱰᱚᱱ, ᱢᱚᱱᱮ ᱚᱱᱛᱚᱨ ᱨᱮᱜᱮ ᱡᱟᱭ ᱡᱩᱜᱽ ᱞᱟᱝ ᱨᱮᱵᱮᱫ ᱫᱚᱦᱚᱭᱟ᱾ ᱱᱚᱜᱼᱚᱭ ᱜᱩᱱᱜᱩᱱᱟᱹᱣ ᱠᱟᱛᱮ ᱟᱸᱡᱚᱢ ᱦᱚᱪᱚ ᱠᱮᱫ ᱵᱚᱱ ᱛᱷᱚᱲᱟ ᱜᱟᱱ, ᱱᱤᱭᱟᱹ ᱜᱮ ᱱᱤᱛ ᱫᱚᱵᱚᱱ ᱪᱮᱫ ᱞᱮᱜᱮ᱾ ᱴᱷᱤᱠ ᱜᱮᱭᱟ, ᱫᱮᱞᱟ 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 ᱵᱟᱨ ᱫᱚᱢ ᱧᱟᱢᱚᱜ ᱠᱟᱱᱟ ᱥᱮ? ᱱᱤᱭᱟᱹᱴᱟᱜ D sharp ᱠᱷᱚᱱᱟᱜ F ᱨᱮ ᱦᱤᱡᱩᱜ ᱛᱮ ᱢᱤᱫᱴᱮᱡ ᱫᱮᱞᱟ ᱧᱟᱢᱚᱜ ᱠᱟᱱᱟ, ᱴᱷᱤᱠ ᱜᱮᱭᱟ? ᱟᱨ ᱱᱤᱭᱟᱹ A sharp, A, G, ᱱᱤᱭᱟᱹ ᱯᱮᱭᱟ ᱞᱟᱭᱤᱱ ᱦᱤᱡᱩᱜ ᱛᱮ ᱢᱤᱫᱴᱮᱡ ᱫᱮᱞᱟ ᱧᱟᱢᱚᱜ ᱠᱟᱱᱟ, ᱴᱷᱤᱠ ᱜᱮᱭᱟ? ᱧᱮᱞ ᱯᱮ ᱦᱟᱸᱜ, ᱱᱤᱭᱟᱹ ᱜᱮ ᱫᱮᱞᱟ ᱫᱮᱞᱟ, ᱴᱷᱤᱠ ᱜᱮᱭᱟ? ᱱᱤᱭᱟᱹ G ᱠᱷᱚᱱᱟᱜ D sharp ᱨᱮ ᱞᱟᱭᱤᱱ ᱪᱟᱞᱟᱜ ᱛᱮ ᱫᱟᱹᱭ ᱞᱟᱝ ᱧᱩᱢ ᱨᱟᱠᱟᱵᱚᱜ ᱠᱟᱱᱟ, ᱴᱷᱤᱠ ᱜᱮᱭᱟ? ᱧᱮᱞ ᱯᱮ, ᱫᱮᱞᱟ ᱫᱮᱞᱟ ᱫᱮᱞᱟ, ᱟᱸᱡᱚᱢ ᱟᱛᱮᱱ, ᱴᱷᱤᱠ ᱜᱮᱭᱟ? ᱱᱤᱛ ᱫᱚᱵᱚᱱ ᱧᱮᱞᱟ ᱟᱸᱡᱚᱢ ᱟᱛᱮᱱ᱾ ᱟᱹᱰᱤ ᱩᱥᱟᱹᱨᱟ ᱦᱮᱸ ᱮᱱᱠᱟ ᱵᱟᱨ ᱫᱚᱢ ᱚᱛᱟ ᱠᱟᱛᱮ ᱱᱤᱭᱟᱹ ᱨᱮ ᱦᱤᱡᱩᱜᱼᱟ, ᱱᱤᱭᱟᱹ ᱨᱮ ᱦᱮᱡ ᱠᱟᱛᱮ ᱟᱨᱦᱚᱸ ᱵᱟᱨ ᱫᱚᱢ ᱱᱤᱭᱟᱹ ᱱᱤᱝᱠᱟ, ᱧᱮᱞ ᱯᱮ᱾ ᱱᱤᱭᱟᱹ ᱜᱮᱵᱚᱱ ᱧᱮᱞ ᱞᱮᱜᱮ ᱢᱚᱡᱽ ᱛᱮ᱾ ᱡᱟᱦᱟᱸ ᱧᱮᱞ ᱦᱚᱪᱚ ᱠᱮᱫ ᱵᱚᱱ ᱱᱤᱭᱟᱹ ᱥᱴᱮᱯ ᱟᱨ ᱫᱚᱢ ᱵᱟᱡᱟᱜᱼᱟ, ᱚᱱᱟ ᱫᱚ ᱱᱟᱦᱟᱜ ᱫᱮᱞᱟ ᱫᱮᱞᱟ ᱫᱟᱹᱭ ᱞᱟᱝ ᱦᱩᱫᱤᱥ ᱜᱟᱱᱰᱚᱱ, ᱴᱷᱤᱠ ᱜᱮᱭᱟ? ᱧᱮᱞ ᱯᱮ ᱦᱟᱸᱜ, ᱫᱮᱞᱟ ᱫᱮᱞᱟ ᱫᱟᱹᱭ ᱞᱟᱝ ᱦᱩᱫᱤᱥ ᱜᱟᱱᱰᱚᱱ᱾ ᱟᱨ ᱤᱱᱟᱹ ᱠᱟᱛᱮ ᱢᱮᱱᱟᱜᱼᱟ, ᱢᱚᱱᱮ ᱚᱱᱛᱚᱨ ᱨᱮᱜᱮ ᱡᱟᱭᱡᱩᱜᱽ ᱞᱟᱝ ᱨᱮᱵᱮᱫ ᱫᱚᱦᱚᱭᱟ᱾ ᱚᱱᱟ ᱫᱚ ᱱᱟᱦᱟᱜ, ᱱᱚᱣᱟ ᱫᱚ ᱢᱚᱱᱮ ᱚᱱᱛᱚᱨ, ᱴᱷᱤᱠ ᱜᱮᱭᱟ? ᱱᱤᱭᱟᱹ, ᱱᱤᱭᱟᱹ, ᱱᱤᱭᱟᱹ ᱫᱚ ᱢᱚᱱᱮ ᱚᱱᱛᱚᱨ, ᱴᱷᱤᱠ ᱜᱮᱭᱟ? ᱟᱵᱟᱨ ᱱᱤᱭᱟᱹ ᱟᱨ ᱱᱤᱭᱟᱹ ᱛᱮᱫᱚ ᱨᱮᱜᱮ, ᱴᱷᱤᱠ ᱜᱮᱭᱟ? ᱢᱚᱱᱮ ᱚᱱᱛᱚᱨ ᱨᱮᱜᱮ, D sharp, F, A sharp, A, G, ᱴᱷᱤᱠ ᱜᱮᱭᱟ? ᱱᱚᱣᱟ ᱫᱚ ᱦᱟᱸᱜ ᱢᱚᱱᱮ ᱚᱱᱛᱚᱨ᱾ ᱱᱤᱭᱟᱹ G ᱠᱷᱚᱱᱟᱜ D sharp ᱨᱮ ᱪᱟᱞᱟᱜ ᱛᱮ ᱨᱮᱜᱮ, ᱴᱷᱤᱠ ᱜᱮᱭᱟ? ᱱᱤᱛᱚᱜ ᱵᱚᱱ ᱧᱮᱞᱟ ᱡᱟᱭᱡᱩᱜᱽ ᱞᱟᱝ ᱨᱮᱵᱮᱫ ᱫᱚᱦᱚᱭᱟ᱾ ᱱᱚᱰᱮ ᱜᱮ ᱡᱩᱨᱤ ᱦᱩᱭᱩᱜᱼᱟ ᱵᱟᱨᱭᱟ ᱨᱮ᱾ ᱢᱚᱱᱮ ᱚᱱᱛᱚᱨ ᱨᱮᱜᱮ ᱡᱟᱭᱡᱩᱜᱽ ᱞᱟᱝ ᱨᱮᱵᱮᱫ ᱫᱚᱦᱚᱭᱟ᱾ ᱱᱤᱝᱠᱟ ᱢᱮᱱᱟᱜᱼᱟ, ᱡᱟᱹᱱᱤᱡ ᱯᱮ ᱵᱩᱡᱷᱟᱹᱣ ᱧᱟᱢ ᱠᱮᱫᱟ ᱯᱮ᱾ ᱟᱨ ᱛᱮᱦᱮᱧᱟᱜ ᱵᱷᱤᱰᱤᱭᱳ ᱨᱮᱫᱚ ᱢᱟ ᱮᱱᱠᱷᱟᱱ ᱱᱤᱱᱟᱹᱜ ᱜᱮ ᱞᱟᱹᱭ ᱟᱵᱚᱱ ᱠᱟᱹᱱᱟᱹᱧ᱾ ᱟᱨ ᱟᱹᱰᱤ ᱩᱥᱟᱹᱨᱟ ᱜᱮ ᱱᱟᱦᱟᱜ ᱱᱤᱭᱟᱹ ᱨᱮᱱᱟᱜ ᱯᱟᱨᱴ 2 ᱵᱷᱤᱰᱤᱭᱳ ᱟᱹᱜᱩ ᱠᱟᱛᱮ ᱦᱤᱡᱩᱜ ᱠᱟᱹᱱᱟᱹᱧ᱾ ᱟᱨ ᱱᱚᱣᱟ ᱨᱮ ᱢᱚᱱ ᱢᱚᱱ ᱛᱮ ᱴᱟᱨᱜᱮᱴ ᱤᱧ ᱫᱚᱦᱚ ᱠᱟᱫᱟ 50ᱴᱤ ᱜᱟᱱ ᱞᱟᱭᱤᱠ ᱡᱩᱫᱤ ᱯᱮ ᱮᱢ ᱞᱮᱱᱠᱷᱟᱡ ᱱᱤᱭᱟᱹ ᱵᱷᱤᱰᱤᱭᱳ ᱨᱮ, ᱛᱚᱵᱮ ᱟᱹᱰᱤ ᱩᱥᱟᱹᱨᱟ ᱜᱮ ᱦᱟᱸᱜ ᱯᱟᱨᱴ 2 ᱵᱷᱤᱰᱤᱭᱳ ᱟᱹᱜᱩᱭᱟᱹᱧ᱾ ᱟᱨ ᱢᱟ ᱮᱱᱠᱷᱟᱱ ᱛᱮᱦᱮᱧ ᱫᱚ ᱱᱤᱝᱠᱟ ᱜᱮ, ᱡᱚᱦᱟᱨ᱾